ᱥᱮᱸᱜᱮᱞ ᱚᱵᱷᱤᱡᱟᱱ ᱞᱚ ᱠᱚᱜ ᱛᱚᱨᱚᱡ ᱠᱚᱜ, ᱱᱤᱢᱟᱹᱭ ᱢᱩᱨᱢᱩ ᱞᱚ ᱠᱚᱜ ᱛᱚᱨᱚᱡ ᱠᱚᱜ᱾ ᱥᱚᱨᱠᱟᱨᱟᱜ ᱴᱤᱭᱩᱵᱽᱣᱮᱞ ᱨᱮ ᱫᱟᱜ ᱧᱩᱭ ᱢᱮ ᱟᱨ ᱥᱚᱨᱠᱟᱨᱟᱜ ᱦᱚᱨ ᱛᱮᱜᱮ ᱛᱟᱲᱟᱢ ᱢᱮ, ᱟᱨ ᱵᱟᱝᱠᱷᱟᱱ ᱫᱚ ᱫᱟᱞ ᱠᱟᱛᱮ ᱞᱮ ᱞᱟᱜᱟ ᱢᱮᱭᱟ᱾ ᱟᱨ ᱠᱩᱲᱤ ᱫᱚ ᱠᱩᱲᱤ ᱛᱮᱞᱮ ᱫᱟᱞ ᱠᱚᱣᱟ ᱟᱨ ᱠᱚᱲᱟ ᱫᱚ ᱠᱚᱲᱟ ᱛᱮᱞᱮ ᱫᱟᱞ ᱠᱚᱣᱟ᱾ ᱴᱷᱤᱠ ᱟᱵᱚ ᱡᱮ ᱩᱱᱤ ᱱᱟᱦᱟᱜ ᱢᱤᱫᱴᱟᱝ ᱥᱮᱸᱜᱮᱞ ᱚᱵᱷᱤᱡᱟᱱ ᱦᱟᱸᱰᱮ ᱵᱚᱞᱚ ᱢᱮᱥᱟᱭᱮᱱ ᱛᱟᱵᱚ ᱫᱚ, ᱩᱱᱤ ᱫᱚ ᱟᱵᱚ ᱫᱚ ᱮᱴᱟᱜ ᱡᱟᱹᱛᱤ ᱛᱮ ᱪᱟᱞᱟᱣ ᱮᱱᱟᱭ, ᱩᱱᱤ ᱫᱚ ᱟᱵᱚ ᱥᱟᱱᱛᱟᱲ ᱠᱷᱚᱱ ᱫᱚᱵᱚ ᱵᱟᱫ ᱠᱮᱫᱮᱭᱟ᱾ ᱩᱱᱤ ᱫᱚᱞᱮ ᱱᱚᱝᱠᱟ ᱠᱟᱛᱮ ᱟᱞᱮ ᱱᱚᱣᱟ ᱜᱨᱟᱢ ᱨᱮᱫᱚ, ᱢᱟᱱᱮ, ᱥᱚᱨᱠᱟᱨ ᱦᱚᱨ ᱛᱮᱜᱮ ᱛᱟᱲᱟᱢ ᱵᱟᱹᱵᱩ, ᱥᱚᱨᱠᱟᱨ ᱴᱤᱭᱩᱵᱽᱣᱮᱞ ᱨᱮᱜᱮ ᱫᱟᱜ ᱧᱩᱭ ᱢᱮ, ᱟᱨ ᱮᱴᱟᱜ ᱦᱚᱨ ᱛᱮᱫᱚ ᱵᱟᱞᱮ ᱪᱟᱞᱟᱣ ᱦᱚᱪᱚ ᱟᱢᱟ᱾ ᱵᱟᱝᱠᱷᱟᱱ ᱥᱤᱫᱷᱟᱹ ᱢᱟᱰᱚ᱾ ᱟᱨ ᱟᱡᱟᱜ ᱚᱲᱟᱜ ᱨᱮ ᱡᱟᱦᱟᱱᱟᱜ ᱠᱟᱢ ᱠᱟᱡᱽ ᱦᱩᱭᱩᱜᱼᱟ, ᱡᱟᱦᱟᱸᱭ ᱥᱮᱸᱜᱮᱞ ᱚᱵᱷᱤᱡᱟᱱ ᱜᱮ ᱦᱤᱡᱩᱜᱼᱟᱭ, ᱩᱱᱠᱩ ᱫᱚ ᱠᱩᱲᱤ ᱫᱚ ᱠᱩᱲᱤ ᱞᱮ ᱢᱟᱰᱚ ᱦᱚᱪᱚ ᱠᱚᱣᱟ ᱟᱨ ᱠᱚᱲᱟ ᱫᱚ ᱠᱚᱲᱟ ᱞᱮ ᱢᱟᱰᱚ ᱠᱚᱣᱟ ᱱᱟᱦᱟᱜ᱾ ᱱᱚᱝᱠᱟᱱ ᱠᱟᱛᱷᱟ ᱱᱤᱛᱚᱝ ᱥᱟᱢᱟᱝ ᱛᱮ ᱦᱮᱡ ᱟᱠᱟᱱᱟ ᱟᱨ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱟᱱᱟᱴ ᱨᱮ ᱟᱨᱦᱚᱸ ᱠᱚ ᱧᱩᱨ ᱟᱠᱟᱱᱟ᱾ ᱥᱮᱸᱜᱮᱞ ᱚᱵᱷᱤᱡᱟᱱ ᱥᱟᱨᱟ ᱜᱷᱟᱹᱲᱤᱡ ᱟᱵᱚ ᱵᱚ ᱧᱮᱞ ᱟᱠᱟᱫᱮᱭᱟ, ᱵᱮᱡᱡᱚᱛᱤ ᱦᱚᱪᱚᱜ ᱠᱟᱱᱟᱭ ᱢᱟᱹᱡᱷᱤ ᱯᱟᱨᱜᱟᱱᱟ ᱴᱷᱮᱱ ᱠᱷᱚᱱ, ᱚᱯᱚᱫᱚᱥᱛᱚ ᱦᱚᱪᱚᱜ ᱠᱟᱱᱟᱭ ᱢᱟᱹᱡᱷᱤ ᱯᱟᱨᱜᱟᱱᱟ ᱴᱷᱮᱱ ᱠᱷᱚᱱ᱾ ᱮᱱᱛᱮ ᱨᱮᱦᱚᱸ ᱜᱮ ᱥᱚᱢᱟᱡᱽ ᱵᱤᱨᱳᱫᱷ ᱨᱮ ᱢᱤᱫᱴᱟᱝ ᱥᱚᱢᱟᱡᱽ ᱨᱟᱹᱯᱩᱫ ᱞᱟᱹᱜᱤᱫ ᱮ ᱪᱷᱩᱴᱟᱹᱣ ᱠᱚᱜ ᱜᱮᱭᱟ, ᱥᱚᱢᱟᱡᱽ ᱵᱟᱹᱲᱤᱡ ᱞᱟᱹᱜᱤᱫ ᱮ ᱪᱷᱩᱴᱟᱹᱣ ᱠᱚᱜ ᱜᱮᱭᱟ᱾ ᱟᱨ ᱮ ᱢᱮᱱ ᱜᱮᱭᱟ ᱫᱚ, ᱢᱟᱹᱡᱷᱤ ᱠᱚ ᱯᱟᱨᱜᱟᱱᱟ ᱠᱚ ᱪᱳᱨ ᱠᱟᱱᱟ ᱠᱚ, ᱰᱚᱠᱟᱭᱮᱛ ᱠᱟᱱᱟ ᱠᱚ, ᱱᱟᱱᱟ ᱯᱨᱚᱠᱟᱨ ᱱᱚᱝᱠᱟᱱ ᱠᱨᱤᱢᱤᱱᱟᱞ ᱠᱟᱛᱷᱟ ᱠᱚᱦᱚᱸ ᱟᱠᱚ ᱪᱮᱛᱟᱱ ᱨᱮ ᱞᱟᱜᱟᱣᱟ᱾ ᱠᱷᱚᱵᱚᱨ ᱱᱚᱝᱠᱟ ᱢᱮᱱᱟᱜᱼᱟ, ᱡᱟᱦᱟᱸ ᱫᱚ ᱱᱚᱜᱼᱚᱭ ᱥᱩᱨ ᱫᱤᱱ ᱢᱟᱲᱟᱝ ᱨᱮ ᱵᱷᱤᱢᱠᱩᱸᱰ ᱛᱩᱯᱩᱱᱟᱹᱭ ᱜᱷᱟᱴ ᱨᱮ ᱥᱮᱸᱜᱮᱞ ᱚᱵᱷᱤᱡᱟᱱ ᱨᱮᱱ ᱢᱤᱫ ᱵᱚᱸᱜᱟᱭᱮᱱᱟᱭ ᱦᱚᱲ ᱛᱟᱠᱚ, ᱟᱨ ᱩᱱᱤᱜᱮ ᱵᱷᱤᱢᱠᱩᱸᱰ ᱛᱩᱯᱩᱱᱟᱹᱭ ᱜᱷᱟᱴ ᱨᱮᱠᱚ ᱡᱟᱝ ᱵᱟᱦᱟ ᱛᱟᱭ ᱠᱚ ᱛᱩᱯᱩ ᱠᱮᱜᱼᱟ᱾ ᱚᱱᱟ ᱛᱟᱭᱚᱢ ᱥᱚᱸᱜᱮ ᱥᱚᱸᱜᱮ ᱜᱮ ᱵᱷᱤᱢᱠᱩᱸᱰ ᱛᱩᱯᱩᱱᱟᱹᱭ ᱜᱷᱟᱴ ᱦᱚᱸᱠᱚ ᱡᱟᱹᱛᱤ ᱨᱩᱣᱟᱹᱲ ᱠᱮᱜᱼᱟ᱾ ᱠᱷᱚᱵᱚᱨ ᱟᱵᱮ ᱯᱮ ᱧᱮᱞ ᱞᱮᱫ ᱜᱮᱭᱟ᱾ ᱢᱮᱱᱠᱷᱟᱱ ᱩᱱᱤ ᱡᱟᱦᱟᱸᱭ ᱠᱚ ᱟᱹᱜᱩ ᱞᱮᱫᱮᱭᱟ ᱵᱷᱤᱢᱠᱩᱸᱰ ᱛᱩᱯᱩᱱᱟᱹᱭ ᱜᱷᱟᱴ, ᱟᱠᱚ ᱚᱲᱟᱜ ᱯᱚᱨᱤᱵᱟᱨ ᱦᱚᱲ ᱠᱚ, ᱩᱱᱠᱩ ᱦᱚᱸ ᱟᱹᱛᱩ ᱠᱷᱚᱱ ᱠᱚ ᱥᱟᱦᱟ ᱩᱛᱟᱹᱨ ᱟᱠᱟᱫ ᱠᱚᱣᱟ, ᱢᱮᱱᱫᱚ ᱟᱹᱛᱩ ᱨᱮ ᱟᱨ ᱵᱟᱝ ᱠᱚ ᱢᱮᱥᱟ ᱟᱠᱟᱫ ᱠᱚᱣᱟ᱾ ᱟᱠᱚ ᱧᱩᱛᱩᱢ ᱛᱮ ᱟᱹᱛᱩ ᱦᱚᱸᱠᱚ ᱡᱟᱹᱛᱤ ᱯᱷᱩᱨᱪᱟᱹ ᱟᱠᱟᱫᱼᱟ᱾ ᱢᱚᱭᱩᱨᱵᱷᱚᱸᱡᱽ ᱠᱚᱯᱛᱤᱯᱚᱫᱟ ᱵᱞᱚᱠ ᱨᱮᱱᱟᱝ ᱠᱮᱥᱯᱟᱲᱟ ᱟᱹᱛᱩ ᱨᱮᱱ ᱢᱤᱫ ᱦᱚᱲᱟᱜ ᱡᱟᱝ ᱵᱟᱦᱟ ᱟᱹᱜᱩ ᱠᱟᱛᱮᱫ ᱵᱷᱤᱢᱠᱩᱸᱰ ᱛᱩᱯᱩᱱᱟᱹᱭ ᱜᱷᱟᱴ ᱠᱚ ᱦᱮᱡ ᱞᱮᱱᱟ᱾ ᱚᱸᱰᱮ ᱜᱮ ᱱᱩᱭ ᱱᱤᱢᱟᱹᱭ ᱢᱩᱨᱢᱩ ᱫᱚ ᱵᱷᱟᱹᱱᱰᱟᱹᱨᱤ ᱞᱮᱠᱟᱛᱮ ᱠᱟᱹᱢᱤ ᱞᱮᱫᱟᱭ᱾ ᱟᱨ ᱚᱱᱟ ᱠᱚ ᱧᱮᱞ ᱠᱟᱛᱮᱫ ᱜᱮ ᱚᱱᱟ ᱴᱚᱴᱷᱟ ᱨᱮᱱ ᱯᱤᱲ ᱯᱟᱨᱜᱟᱱᱟ ᱠᱩᱢᱩᱴ ᱠᱚ ᱪᱮ ᱞᱮᱫᱟ ᱟᱢ ᱢᱩᱠᱟᱹᱢ ᱜᱷᱟᱴ ᱠᱩᱢᱩᱴ ᱠᱚ ᱡᱮᱛᱮ ᱡᱟᱣᱨᱟ ᱠᱟᱛᱮᱫ ᱢᱤᱫᱴᱟᱝ ᱫᱩᱯᱲᱩᱵ ᱠᱚ ᱫᱚᱦᱚ ᱞᱮᱫᱼᱟ ᱦᱚᱞᱟ, ᱡᱟᱦᱟᱸ ᱨᱮᱫᱚ ᱠᱮᱥᱯᱟᱲᱟ ᱟᱹᱛᱩ ᱨᱤᱱ ᱡᱟᱦᱟᱸᱭ ᱥᱮᱸᱜᱮᱞ ᱨᱮᱠᱚ ᱢᱮᱥᱟ ᱟᱠᱟᱱ ᱯᱚᱨᱤᱵᱟᱨ ᱠᱚ ᱟᱨ ᱟᱠᱚ ᱠᱚ ᱵᱷᱟᱸᱰᱟᱱ ᱮᱱᱟ, ᱵᱟᱦᱨᱮ ᱨᱤᱱ ᱦᱚᱲ ᱠᱚ ᱟᱹᱜᱩ ᱠᱟᱛᱮᱫ ᱡᱟᱦᱟᱸ ᱞᱮᱠᱟ ᱢᱤᱫᱴᱟᱝ ᱵᱮᱨᱮᱞ ᱫᱟᱜ ᱛᱮ ᱠᱚ ᱵᱷᱟᱸᱰᱟᱱ ᱮᱱᱟ, ᱚᱱᱟ ᱤᱫᱤ ᱠᱟᱛᱮᱫ ᱟᱹᱛᱩ ᱠᱚ ᱡᱟᱹᱛᱤ ᱯᱷᱟᱨᱪᱟ ᱠᱮᱜᱼᱟ᱾ ᱟᱨ ᱱᱤᱢᱟᱹᱭ ᱢᱩᱨᱢᱩ ᱪᱮ ᱠᱮᱥᱯᱟᱲᱟ ᱨᱤᱱ ᱡᱟᱦᱟᱸ ᱜᱮ ᱥᱮᱸᱜᱮᱞ ᱨᱮᱠᱚ ᱢᱮᱥᱟ ᱟᱠᱟᱱ, ᱱᱩᱠᱩ ᱦᱚᱸ ᱟᱹᱛᱩ ᱠᱷᱚᱱ ᱠᱚ ᱥᱟᱦᱟ ᱩᱛᱟᱹᱨ ᱟᱠᱟᱫ ᱠᱚᱣᱟ᱾ ᱟᱨ ᱱᱚᱣᱟ ᱴᱷᱟᱹᱣᱠᱟᱹ ᱥᱟᱺᱦᱤᱡ ᱠᱚ ᱞᱟᱹᱭ ᱟᱠᱟᱫ ᱫᱚ, ᱡᱩᱫᱤ ᱥᱮᱸᱜᱮᱞ ᱚᱵᱷᱤᱡᱟᱱ ᱨᱤᱱ ᱦᱚᱲ ᱠᱚ ᱟᱨᱦᱚᱸ ᱱᱚᱝᱠᱟ ᱜᱮᱠᱚ ᱟᱹᱛᱩ ᱠᱚ ᱪᱷᱩᱛᱟ, ᱪᱮ ᱟᱨᱦᱚᱸ ᱵᱟᱦᱨᱮ ᱨᱤᱱ ᱦᱚᱲ ᱟᱹᱜᱩ ᱠᱟᱛᱮᱫ ᱦᱟᱱᱟ ᱱᱟᱱᱟ ᱯᱨᱚᱠᱟᱨ ᱵᱚᱸᱜᱟ ᱠᱚ ᱵᱚᱸᱜᱟᱭᱟ, ᱢᱮᱱᱠᱷᱟᱱ ᱠᱩᱲᱤ ᱫᱚ ᱠᱩᱲᱤ ᱛᱮᱜᱮᱞᱮ ᱫᱟᱞ ᱦᱚᱪᱚ ᱠᱚᱣᱟ ᱟᱨ ᱠᱚᱲᱟ ᱫᱚ ᱠᱚᱲᱟ ᱛᱮᱜᱮᱞᱮ ᱫᱟᱞ ᱦᱚᱪᱚ ᱠᱚᱣᱟ᱾ ᱟᱹᱞᱤᱧᱟᱜ ᱧᱩᱛᱩᱢ ᱦᱩᱭᱩᱜ ᱠᱟᱱᱟ ᱫᱚ ᱨᱚᱢᱮᱥ ᱦᱟᱸᱥᱫᱟ, ᱟᱨ ᱠᱩᱯᱛᱤᱯᱚᱫᱟ ᱯᱤᱲ ᱯᱟᱨᱜᱟᱱᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱛᱮᱦᱮᱧ ᱢᱤᱫᱴᱟᱝ ᱢᱤᱫᱩᱱ ᱥᱟᱯᱲᱟᱣ ᱞᱮᱱᱟ᱾ ᱚᱱᱟ ᱢᱤᱫᱩᱱ ᱫᱚ ᱛᱮᱦᱮᱧ ᱥᱮᱸᱜᱮᱞ ᱚᱵᱷᱤᱡᱟᱱ ᱯᱟᱦᱴᱟ ᱠᱷᱚᱱ ᱟᱠᱚ ᱡᱟᱦᱟᱸ ᱪᱮ ᱛᱮᱦᱮᱧ ᱥᱟᱶᱛᱟ ᱨᱮᱠᱚ ᱪᱟᱹᱞᱩ ᱟᱠᱟᱫᱼᱟ, ᱚᱱᱟ ᱠᱚ ᱛᱮᱸᱜᱮᱱ ᱫᱟᱨᱟᱢ ᱞᱟᱹᱜᱤᱫ ᱛᱮᱜᱮ ᱛᱮᱦᱮᱧ ᱫᱚ ᱟᱞᱮ ᱠᱩᱯᱛᱤᱯᱚᱫᱟ ᱵᱞᱚᱠ ᱨᱮ ᱢᱟᱹᱡᱷᱤ ᱢᱟᱯᱟᱧᱡᱤ ᱠᱚ ᱦᱚᱦᱚ ᱠᱟᱛᱮ ᱛᱮᱦᱮᱧ ᱟᱞᱮ ᱱᱚᱰᱮ ᱜᱟᱞᱚᱪ ᱜᱚᱴᱟᱞ ᱠᱟᱛᱮ ᱥᱮᱸᱜᱮᱞ ᱚᱵᱷᱤᱡᱟᱱ ᱠᱚᱲᱟ ᱠᱚ ᱛᱮᱦᱮᱧ ᱵᱤᱱ ᱦᱟᱺᱰᱤ ᱟᱨ ᱵᱤᱱ ᱥᱤᱢ ᱵᱚᱸᱜᱟ ᱵᱩᱨᱩ ᱛᱮ ᱛᱮᱦᱮᱧ ᱱᱚᱣᱟ ᱥᱟᱶᱛᱟ ᱨᱮ ᱪᱮᱫ ᱞᱮᱠᱟ ᱨᱮᱠᱚ ᱪᱚᱲᱟᱣᱮᱫᱼᱟ ᱥᱟᱶᱛᱟ ᱠᱟᱹᱢᱤ, ᱛᱮᱬᱩ ᱚᱱᱟ ᱨᱮᱭᱟᱜ ᱯᱨᱚᱛᱤᱵᱟᱫ ᱠᱟᱛᱮ ᱛᱮᱦᱮᱧ ᱫᱚ ᱟᱞᱮ ᱱᱚᱣᱟ ᱞᱮᱫᱟ ᱟᱢ ᱴᱚᱞᱟ ᱨᱮ ᱛᱮᱦᱮᱧ ᱫᱚᱞᱮ ᱱᱚᱣᱟ ᱢᱩᱠᱟᱹᱢ ᱨᱮ ᱯᱮᱭᱟ ᱥᱤᱢ ᱵᱚᱸᱜᱟ ᱠᱟᱛᱮ ᱛᱮᱦᱮᱧ ᱫᱚ ᱱᱚᱣᱟ ᱴᱚᱞᱟ ᱞᱮ ᱥᱚᱱᱮᱨ ᱥᱤᱫᱟᱹ ᱠᱮᱜᱼᱟ᱾ ᱛᱮᱦᱮᱧ ᱠᱷᱚᱱ ᱫᱚ ᱟᱵᱚ ᱫᱚ ᱟᱹᱜᱤᱞ ᱦᱟᱯᱲᱟᱢ ᱠᱚ ᱚᱠᱟ ᱞᱮᱠᱟ ᱠᱚ ᱦᱟᱺᱰᱤ ᱴᱩᱠᱩᱡ ᱥᱤᱢ ᱵᱩᱥᱟᱹᱜ ᱠᱚ ᱨᱟᱭᱨᱤᱛᱤ ᱠᱚ ᱫᱚᱦᱚ ᱟᱠᱟᱫᱼᱟ, ᱚᱱᱟ ᱞᱟᱭᱤᱱ ᱛᱮᱜᱮ ᱵᱚ ᱟᱵᱚ ᱵᱚᱸᱜᱟᱜ ᱟᱵᱚᱱ, ᱜᱩᱨᱩᱜ ᱟᱵᱚᱱ ᱟᱨ ᱵᱚᱱ ᱠᱟᱢ ᱠᱟᱡᱽ ᱵᱚᱱ ᱛᱩᱞᱟᱹᱣᱟ᱾ ᱤᱱᱟᱹ ᱢᱮᱱ᱾ ᱟᱹᱞᱤᱧᱟᱜ ᱧᱩᱛᱩᱢ ᱦᱩᱭᱩᱜ ᱠᱟᱱᱟ ᱠᱚᱢᱚᱞ ᱞᱳᱪᱚᱱ ᱦᱮᱢᱵᱨᱚᱢ, ᱟᱹᱛᱩ ᱞᱮᱫᱟ ᱟᱢ, ᱢᱩᱠᱟᱹᱢ ᱨᱤᱱᱤᱡ ᱢᱟᱨᱟᱝ ᱵᱷᱟᱹᱨᱤ ᱞᱮᱠᱟ ᱠᱳᱚᱨᱰᱤᱱᱮᱴᱚᱨ ᱫᱟᱭᱤᱛᱛᱚ ᱜᱚᱜ ᱟᱠᱟᱫ ᱞᱤᱧ᱾ ᱡᱮᱦᱮᱛᱩ ᱟᱞᱮ ᱱᱚᱣᱟ ᱴᱚᱞᱟ ᱨᱤᱱᱤᱡ ᱠᱚᱲᱟ ᱢᱤᱫᱴᱟᱝ ᱠᱮᱥᱯᱟᱲᱟ ᱟᱹᱛᱩ ᱨᱮ ᱪᱟᱞᱟᱣ ᱠᱟᱛᱮ ᱥᱮᱸᱜᱮᱞ ᱚᱵᱷᱤᱡᱟᱱ ᱥᱟᱞᱟᱜ ᱵᱤᱱᱟᱹ ᱦᱟᱺᱰᱤ ᱯᱟᱹᱣᱨᱟᱹ ᱛᱮᱠᱚ ᱠᱟᱹᱢᱤ ᱟᱠᱟᱫ ᱚᱸᱰᱮ, ᱚᱱᱟ ᱠᱷᱟᱹᱛᱤᱨ ᱛᱮ ᱟᱹᱞᱤᱧ ᱦᱟᱸᱰᱮ ᱵᱷᱤᱢᱠᱩᱸᱰ ᱡᱟᱦᱟᱸ ᱟᱵᱚ ᱜᱷᱟᱴ ᱯᱟᱨᱜᱟᱱᱟ, ᱩᱱᱤ ᱦᱚᱸ ᱯᱷᱳᱱ ᱠᱟᱛᱮ ᱞᱤᱧ ᱠᱩᱞᱤ ᱠᱮᱫᱮᱭᱟ, ᱩᱱᱤ ᱦᱚᱸ ᱵᱟᱭ ᱵᱟᱲᱟᱭ ᱠᱟᱱᱟ ᱱᱩᱠᱩ ᱵᱤᱱᱟᱹ ᱥᱩᱡᱤᱛ ᱥᱟᱠᱟᱢ ᱛᱮᱠᱚ ᱪᱟᱞᱟᱣ ᱠᱟᱱᱟ᱾ ᱞᱟᱹᱭ ᱫᱚᱠᱚ ᱞᱟᱹᱭ ᱠᱟᱱᱟ, ᱟᱞᱮ ᱫᱚ ᱞᱮᱫᱟ ᱢᱩᱠᱟᱹᱢ ᱠᱷᱚᱱ ᱞᱮ ᱦᱮᱡ ᱟᱠᱟᱱᱟ, ᱦᱟᱹᱱᱠᱩ ᱠᱚ ᱞᱟᱹᱭ ᱠᱟᱱᱟ ᱠᱮᱥᱯᱟᱲᱟ ᱢᱩᱠᱟᱹᱢ ᱠᱷᱚᱱ᱾ ᱚᱱᱟ ᱞᱮᱠᱟᱛᱮ ᱟᱹᱠᱤᱱ ᱦᱚᱸᱠᱤᱱ ᱡᱚᱵᱮ ᱟᱠᱟᱫ ᱠᱤᱱ᱾ ᱛᱚ ᱱᱚᱜᱼᱚ ᱱᱟ ᱠᱚᱫᱚ ᱟᱵᱚ ᱠᱚᱫᱚ ᱟᱹᱰᱤᱜᱟᱱ ᱵᱤᱨᱩᱫᱷ ᱠᱟᱱᱟ᱾ ᱟᱵᱚ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱚᱫᱚ ᱠᱷᱩᱵ ᱵᱤᱨᱩᱫᱷ ᱥᱮᱸᱜᱮᱞ ᱚᱵᱷᱤᱡᱟᱱ ᱫᱚ᱾ ᱟᱨ ᱱᱩᱠᱩ ᱡᱮ ᱱᱚᱣᱟ ᱠᱚ ᱠᱟᱹᱢᱤ ᱟᱠᱟᱫ ᱫᱚ, ᱚᱱᱟ ᱠᱷᱟᱹᱛᱤᱨ ᱛᱮ ᱪᱟᱞᱟᱣᱮᱱ ᱨᱳᱵᱵᱟᱨ ᱦᱤᱞᱳᱜ ᱟᱵᱚ ᱵᱷᱤᱢᱠᱩᱸᱰ ᱡᱟᱹᱛᱤᱭᱮᱱᱟ, ᱱᱟᱭᱠᱮ ᱵᱚ ᱡᱟᱹᱛᱤ ᱠᱮᱫᱮᱭᱟ᱾ ᱚᱱᱟ ᱥᱟᱶᱛᱮ ᱱᱚᱣᱟ ᱞᱮᱫᱟᱢ ᱟᱵᱚ ᱢᱩᱠᱟᱹᱢ ᱯᱩᱲᱤᱭᱟᱹ ᱨᱮ ᱛᱮᱦᱮᱧ ᱡᱟᱹᱛᱤ ᱵᱚᱸᱜᱟ ᱦᱩᱭᱮᱱᱟ, ᱟᱨ ᱜᱮᱨᱟᱢ ᱵᱚ ᱥᱤᱫᱷᱟᱹ ᱠᱮᱜᱼᱟ ᱵᱚ᱾ ᱚᱱᱟ ᱞᱟᱹᱜᱤᱫ ᱛᱮ ᱱᱚᱣᱟ ᱠᱚᱯᱛᱤᱯᱚᱫᱟ ᱢᱩᱞᱩᱠ ᱨᱮᱱ ᱡᱟᱹᱛᱤ ᱯᱟᱨᱜᱟᱱᱟ ᱠᱚ, ᱚᱱᱟ ᱥᱟᱶᱛᱮ ᱯᱩᱱᱭᱟ ᱢᱚᱬᱮ ᱜᱚᱴᱟᱝ ᱜᱟᱱ ᱡᱤᱯᱤ ᱨᱮᱱ ᱡᱟᱦᱟᱸ ᱜᱮ ᱟᱵᱚ ᱠᱚ ᱦᱮᱡ ᱥᱮᱴᱮᱨ ᱟᱠᱟᱱ ᱢᱟᱹᱡᱷᱤ ᱵᱟᱵᱟ ᱠᱚ, ᱡᱚᱛᱚ ᱦᱚᱲ ᱛᱩᱞᱩᱡ ᱜᱟᱞᱚᱪ ᱠᱟᱛᱮ ᱱᱚᱣᱟ ᱜᱮᱨᱟᱢ ᱥᱤᱫᱷᱟᱹ ᱠᱟᱹᱢᱤ ᱛᱚᱨᱟᱣᱮᱱ ᱛᱟᱵᱚᱱᱟ᱾ ᱜᱚᱢᱠᱮ, ᱤᱱᱟᱹᱜ ᱜᱮ ᱢᱮᱱ᱾ ᱱᱟᱥᱮᱱᱟᱜ᱾ ᱦᱚᱸ᱾ ᱟᱪᱪᱷᱟ, ᱟᱵᱚ ᱢᱟ ᱱᱚᱰᱮ ᱞᱮᱫᱟ ᱢᱩᱠᱟᱹᱢ ᱢᱟ ᱱᱚᱰᱮ ᱢᱟ ᱵᱷᱟᱸᱰᱟᱱ ᱵᱟᱝ ᱦᱩᱭ ᱠᱟᱱᱟ, ᱪᱮᱫᱟᱜ ᱱᱚᱰᱮ ᱫᱚᱵᱚ ᱡᱟᱹᱛᱤᱭᱮᱫ ᱛᱟᱦᱮᱸᱫ? ᱟᱵᱚ ᱫᱚ ᱱᱚᱰᱮ ᱫᱚ ᱵᱟᱵᱚ ᱡᱟᱹᱛᱤ ᱠᱟᱜᱼᱟ᱾ ᱟᱵᱚ ᱡᱮ ᱩᱱᱤ ᱱᱟᱦᱟᱜ ᱢᱤᱫᱴᱟᱝ ᱥᱮᱸᱜᱮᱞ ᱚᱵᱷᱤᱡᱟᱱ ᱦᱟᱸᱰᱮ ᱵᱚᱞᱚ ᱢᱮᱥᱟᱭᱮᱱ ᱛᱟᱵᱚ ᱫᱚ, ᱩᱱᱤ ᱫᱚ ᱟᱵᱚ ᱫᱚ ᱮᱴᱟᱜ ᱡᱟᱹᱛᱤ ᱛᱮ ᱪᱟᱞᱟᱣ ᱮᱱᱟᱭ, ᱩᱱᱤ ᱫᱚ ᱟᱵᱚ ᱥᱟᱱᱛᱟᱲ ᱠᱷᱚᱱ ᱫᱚᱵᱚ ᱵᱟᱫ ᱠᱮᱫᱮᱭᱟ᱾ ᱩᱱᱤ ᱫᱚᱞᱮ ᱱᱚᱝᱠᱟ ᱠᱟᱛᱮ ᱟᱞᱮ ᱱᱚᱣᱟ ᱜᱨᱟᱢ ᱨᱮᱫᱚ, ᱢᱟᱱᱮ, ᱥᱚᱨᱠᱟᱨ ᱦᱚᱨ ᱛᱮᱜᱮ ᱛᱟᱲᱟᱢ ᱵᱟᱹᱵᱩ, ᱥᱚᱨᱠᱟᱨ ᱴᱤᱭᱩᱵ ᱨᱮᱜᱮ ᱫᱟᱜ ᱧᱩᱭ ᱢᱮ, ᱟᱨ ᱮᱴᱟᱜ ᱦᱚᱨ ᱛᱮᱫᱚ ᱵᱟᱞᱮ ᱪᱟᱞᱟᱣ ᱦᱚᱪᱚ ᱟᱢᱟ᱾ ᱵᱟᱠᱷᱟᱱ ᱥᱤᱫᱷᱟᱹ ᱢᱟᱰᱣᱟ᱾ ᱟᱨ ᱟᱡᱟᱜ ᱚᱲᱟᱜ ᱨᱮ ᱡᱟᱦᱟᱱᱟᱜ ᱠᱟᱢ ᱠᱟᱡᱽ ᱦᱩᱭᱩᱜᱼᱟ, ᱡᱟᱦᱟᱸᱭ ᱥᱮᱸᱜᱮᱞ ᱚᱵᱷᱤᱡᱟᱱ ᱜᱮ ᱦᱤᱡᱩᱜᱼᱟᱭ, ᱩᱱᱠᱩ ᱫᱚ ᱠᱩᱲᱤ ᱫᱚ ᱠᱩᱲᱤ ᱞᱮ ᱢᱟᱰᱣᱟ ᱦᱚᱪᱚ ᱠᱚᱣᱟ ᱟᱨ ᱠᱚᱲᱟ ᱫᱚ ᱠᱚᱲᱟ ᱞᱮ ᱢᱟᱰᱣᱟ ᱠᱚᱣᱟ ᱱᱟᱦᱟᱜ᱾ ᱜᱚᱢᱠᱮ, ᱩᱱᱠᱤᱱᱟᱜ ᱧᱩᱛᱩᱢ ᱠᱟᱹᱴᱤᱡ ᱵᱤᱱ ᱞᱟᱹᱭ ᱧᱚᱜᱟ? ᱱᱤᱢᱟᱭ ᱢᱩᱨᱢᱩ᱾ ᱟᱹᱛᱩ ᱛᱟᱹᱠᱤᱱ ᱫᱚ? ᱞᱮᱫᱟᱢ᱾ ᱟᱪᱪᱷᱟ᱾ ᱡᱚᱦᱟᱨ ᱜᱮ, ᱟᱹᱞᱤᱧ ᱦᱚᱨᱤᱥ ᱪᱚᱱᱫᱨᱚ ᱢᱩᱨᱢᱩ, ᱟᱹᱛᱩ ᱦᱩᱭᱩᱜ ᱠᱟᱱ ᱛᱟᱹᱞᱤᱧᱟ ᱠᱚᱱᱫᱷᱚᱢᱟᱲ, ᱠᱚᱯᱛᱤᱵᱚᱫᱟ᱾ ᱟᱨ ᱟᱞᱮ ᱴᱚᱞᱟ ᱨᱤᱱᱤᱡ ᱜᱮ ᱟᱹᱞᱤᱧᱤᱡ ᱦᱚᱯᱚᱱ ᱜᱮ ᱢᱤᱫᱴᱟᱝ ᱥᱮᱸᱜᱮᱞ ᱚᱵᱷᱤᱡᱟᱱ ᱨᱮ ᱵᱚᱞᱚ ᱟᱠᱟᱱ ᱛᱮ ᱩᱱᱤ ᱜᱚᱴᱟᱭ ᱵᱤᱱ ᱦᱟᱺᱰᱤ ᱛᱮ, ᱵᱤᱱ ᱦᱟᱺᱰᱤ ᱪᱚᱰᱚᱨ ᱛᱮ ᱵᱚᱸᱜᱟ ᱵᱩᱨᱩᱭᱮᱫᱼᱟ ᱟᱨ ᱵᱷᱟᱸᱰᱟᱱ ᱛᱟᱞᱟᱱᱚᱜ ᱠᱟᱱᱟ ᱟᱨ ᱪᱷᱩᱛ ᱪᱷᱟᱹᱴᱭᱟᱹᱨ ᱨᱮᱦᱚᱸ ᱚᱱᱟ ᱵᱤᱱ ᱦᱟᱺᱰᱤ ᱛᱮᱜᱮ ᱠᱟᱹᱢᱤ ᱫᱟᱲᱮᱭᱟᱜ ᱠᱟᱱᱟ᱾ ᱚᱱᱟᱜᱮ ᱟᱹᱞᱤᱧ ᱟᱹᱰᱤᱜᱟᱱ ᱟᱹᱲᱤᱥ ᱞᱤᱧ ᱵᱩᱡᱷᱟᱹᱣᱮᱫᱼᱟ᱾ ᱟᱨ ᱩᱱᱤ ᱦᱚᱲ ᱤᱫᱤ ᱠᱟᱛᱮ ᱜᱮ ᱛᱮᱦᱮᱧ ᱫᱚ ᱱᱚᱰᱮ ᱟᱡᱟᱜ ᱠᱩᱥᱚ ᱯᱩᱛᱛᱚᱞᱤᱠᱟ ᱱᱚᱰᱮ ᱫᱟᱦᱚ ᱦᱩᱭᱮᱱ ᱛᱟᱭᱟ᱾ ᱟᱨ ᱚᱱᱟ ᱵᱟᱠᱷᱨᱟ ᱛᱮ ᱱᱚᱰᱮ ᱦᱚᱸ ᱡᱟᱹᱛᱤ ᱛᱟᱞᱟ ᱦᱩᱭᱱᱟ ᱚᱱᱟ ᱢᱩᱠᱟᱹᱢ ᱦᱚᱸ᱾ ᱜᱚᱢᱠᱮ, ᱟᱹᱠᱤᱱᱟᱜ ᱧᱩᱛᱩᱢ ᱠᱟᱹᱴᱤᱡ ᱵᱤᱱ ᱞᱟᱹᱭᱟ? ᱟᱹᱠᱤᱱᱟᱜ ᱧᱩᱛᱩᱢ ᱦᱩᱭᱩᱜ ᱠᱟᱱᱟ ᱢᱟᱫᱷᱚᱵ ᱪᱚᱱᱫᱨᱚ ᱥᱚᱨᱮᱱ᱾ ᱟᱹᱛᱩ ᱛᱟᱹᱠᱤᱱ ᱫᱚ? ᱟᱹᱛᱩ ᱵᱚᱱᱫᱷᱚᱢᱟᱲ ᱜᱮ᱾ ᱟᱹᱵᱤᱱ ᱫᱚ ᱢᱟᱹᱡᱷᱤ ᱵᱟᱵᱟ ᱠᱟᱱᱟ? ᱟᱹᱞᱤᱧ ᱫᱚ ᱢᱟᱹᱡᱷᱤ ᱵᱟᱵᱟ ᱠᱟᱱᱟᱞᱤᱧ᱾ ᱦᱚᱸ, ᱴᱷᱤᱠ ᱜᱮᱭᱟ᱾ ᱧᱮᱞ ᱠᱮᱫ ᱠᱚᱣᱟ ᱯᱮ ᱛᱚ, ᱪᱮ ᱟᱸᱡᱚᱢ ᱠᱮᱫ ᱠᱚᱣᱟ ᱯᱮ ᱛᱚ, ᱚᱠᱟ ᱞᱮᱠᱟ ᱚᱸᱰᱮ ᱨᱤᱱ ᱟᱹᱜᱩᱣᱟᱹᱱᱫᱟᱨ ᱠᱚ, ᱯᱟᱨᱜᱟᱱᱟ ᱠᱚ, ᱜᱷᱟᱴ ᱯᱟᱨᱜᱟᱱᱟ ᱠᱚ ᱪᱮ ᱜᱷᱟᱴ ᱠᱩᱢᱩᱴ ᱠᱚᱠᱚ ᱞᱟᱹᱭᱮᱫᱼᱟ᱾ ᱥᱮᱸᱜᱮᱞ ᱚᱵᱷᱤᱡᱟᱱ ᱫᱚ ᱢᱤᱫᱴᱟᱝ ᱱᱤᱨᱞᱚᱡᱽ ᱦᱚᱲ ᱦᱚᱸᱵᱚ ᱢᱮᱱ ᱫᱟᱲᱮᱭᱟᱭᱟ᱾ ᱟᱨ ᱴᱚᱞᱟ ᱨᱮ ᱡᱟᱦᱟᱸ ᱛᱤᱱᱟᱹᱝ ᱜᱮ ᱴᱚᱞᱟ ᱨᱮ ᱢᱤᱢᱤᱫ ᱦᱚᱲ ᱵᱟᱨᱚᱱ ᱟᱠᱟᱱ ᱦᱚᱲ ᱠᱚ ᱛᱟᱦᱮᱸ ᱠᱚᱜᱼᱟ, ᱴᱚᱞᱟ ᱨᱮ ᱵᱟᱝ ᱯᱚᱴᱟᱜ ᱦᱚᱲ ᱠᱚ ᱛᱟᱦᱮᱸ ᱠᱚᱜᱼᱟ, ᱦᱚᱲ ᱥᱟᱞᱟᱜ ᱢᱮᱥᱟᱜ ᱦᱚᱲ ᱵᱟᱝ ᱠᱚ ᱛᱟᱦᱮᱸ ᱠᱚᱜᱼᱟ, ᱱᱚᱝᱠᱟᱱ ᱦᱚᱲ ᱠᱚᱜᱮ ᱥᱮᱸᱜᱮᱞ ᱚᱵᱷᱤᱡᱟᱱ ᱨᱮᱠᱚ ᱜᱚᱴ ᱟᱠᱟᱱᱟ᱾ ᱱᱚᱣᱟ ᱫᱚ ᱯᱷᱩᱨᱪᱟᱹ ᱥᱟᱺᱦᱤᱡ ᱵᱟᱲᱟᱭᱚᱜ ᱠᱟᱱᱟ᱾ ᱟᱨ ᱱᱩᱠᱩ ᱜᱮ ᱡᱮᱦᱮᱛᱩ ᱟᱠᱚ ᱴᱚᱞᱟ ᱨᱮᱠᱚ ᱵᱟᱨᱚᱱ ᱦᱚᱪᱚ ᱟᱠᱟᱱᱟ, ᱵᱟᱝ ᱠᱚ ᱯᱚᱴᱟᱜᱼᱟ, ᱦᱚᱲ ᱥᱟᱞᱟᱜ ᱢᱮᱥᱟ ᱦᱚᱲ ᱵᱟᱝ ᱠᱟᱱᱟ ᱠᱚ, ᱚᱱᱟ ᱞᱟᱹᱜᱤᱫ ᱜᱮ ᱢᱟᱹᱡᱷᱤ ᱠᱚ ᱪᱮ ᱯᱟᱨᱜᱟᱱᱟ ᱠᱚ ᱵᱤᱨᱳᱫᱷ ᱨᱮ ᱥᱟᱨᱟ ᱜᱷᱟᱹᱲᱤᱡ ᱱᱟᱨᱟᱵᱟᱡᱤ ᱠᱚ ᱮᱢᱟ, ᱢᱟᱹᱡᱷᱤ ᱵᱚ ᱵᱚᱫᱚᱞ ᱠᱚᱣᱟ, ᱥᱮᱸᱜᱮᱞ ᱢᱟᱹᱡᱷᱤ ᱵᱚ ᱵᱟᱹᱭᱥᱟᱹᱣ ᱠᱚᱣᱟ, ᱯᱟᱨᱜᱟᱱᱟ ᱠᱚᱫᱚ ᱰᱚᱠᱟᱭᱮᱛ ᱠᱟᱱᱟ ᱠᱚ, ᱱᱚᱝᱠᱟ ᱥᱟᱨᱟ ᱜᱷᱟᱹᱲᱤᱡ ᱠᱚ ᱵᱚᱭᱟᱱ ᱵᱟᱡᱤᱭᱟ᱾ ᱢᱮᱱᱠᱷᱟᱱ ᱢᱟᱲᱟᱝ ᱢᱟᱲᱟᱝ ᱨᱮ ᱟᱵᱚ ᱠᱷᱚᱵᱚᱨ ᱵᱚ ᱧᱮᱞ ᱞᱮᱫ ᱜᱮᱭᱟ ᱫᱚ ᱥᱮᱸᱜᱮᱞ ᱚᱵᱷᱤᱡᱟᱱ ᱨᱤᱱ ᱠᱚᱲᱟ ᱠᱚ ᱵᱟᱹᱦᱩ ᱦᱚᱸ ᱵᱟᱝ ᱠᱚ ᱮᱢᱟᱦᱟᱫ ᱠᱚ ᱛᱟᱦᱮᱸ ᱫᱚ᱾ ᱠᱚᱢ ᱞᱟᱡᱟᱣ ᱯᱟᱲᱟ ᱨᱮᱱᱟᱝ ᱠᱟᱛᱷᱟ ᱫᱚ ᱵᱟᱝ ᱠᱟᱱᱟ᱾ ᱢᱤᱫᱴᱟᱝ ᱤᱫᱤ ᱦᱚᱴᱚ ᱵᱟᱹᱦᱩ ᱦᱚᱸ ᱟᱹᱜᱩ ᱨᱩᱣᱟᱹᱲ ᱞᱮᱫ ᱠᱚᱣᱟ ᱠᱚ, ᱱᱚᱝᱠᱟᱱ ᱠᱷᱚᱵᱚᱨ ᱵᱚ ᱟᱸᱡᱚᱢ ᱟᱠᱟᱫ᱾ ᱟᱹᱰᱤᱜᱟᱱ ᱜᱷᱟᱴ ᱨᱮ ᱟᱠᱚᱴ ᱞᱮᱫ ᱠᱚᱣᱟ ᱠᱚ, ᱟᱹᱰᱤᱜᱟᱱ ᱦᱚᱲ ᱡᱟᱦᱟᱸ ᱨᱮ ᱥᱟᱸᱜᱮ ᱠᱚ ᱡᱟᱣᱨᱟᱜᱼᱟ, ᱥᱟᱸᱜᱮ ᱢᱤᱫᱴᱟᱝ ᱢᱤᱫᱩᱱ ᱯᱷᱤᱫᱩᱱ ᱡᱟᱦᱟᱱᱟᱜ ᱜᱮ ᱦᱩᱭᱩᱜᱼᱟ, ᱚᱱᱟ ᱠᱚᱨᱮ ᱦᱚᱸ ᱥᱮᱸᱜᱮᱞ ᱚᱵᱷᱤᱡᱟᱱ ᱠᱚ ᱞᱟᱜᱟ ᱨᱩᱣᱟᱹᱲ ᱟᱠᱟᱫ ᱠᱚᱣᱟ᱾ ᱱᱚᱝᱠᱟ ᱦᱚᱸ ᱱᱤᱛᱚᱝ ᱠᱷᱚᱵᱚᱨ ᱵᱟᱲᱟᱭᱚᱜ ᱠᱟᱱᱟ ᱫᱚ, ᱟᱠᱚᱨᱤᱱ ᱯᱮᱲᱟ ᱯᱩᱨᱵᱩ ᱚᱲᱟᱜ ᱦᱚᱸ ᱥᱮᱸᱜᱮᱞ ᱚᱵᱷᱤᱡᱟᱱ ᱦᱚᱲ ᱵᱟᱝ ᱠᱚ ᱥᱮᱱ ᱦᱚᱪᱚ ᱟᱠᱚ ᱠᱟᱱᱟ, ᱢᱮᱱᱫᱚ ᱥᱮᱱᱚᱜ ᱠᱟᱱ ᱠᱷᱟᱱ ᱠᱚ ᱚᱸᱰᱮ ᱨᱮᱱ ᱢᱟᱹᱡᱷᱤ ᱢᱚᱬᱮ ᱦᱚᱲ ᱵᱟᱝ ᱠᱚ ᱠᱟᱹᱢᱤ ᱠᱟᱱᱟ᱾ ᱢᱮᱱᱫᱚ ᱥᱮᱸᱜᱮᱞ ᱚᱵᱷᱤᱡᱟᱱ ᱡᱳᱨᱫᱟᱨ ᱟᱨᱦᱚᱸ ᱢᱤᱫᱴᱟᱝ ᱤᱱᱴᱟᱨᱱᱮᱥᱱᱟᱞ ᱵᱮᱡᱡᱚᱛᱤ ᱛᱟᱭ ᱦᱩᱭ ᱟᱠᱟᱱᱟ ᱱᱚᱣᱟ ᱤᱫᱤ ᱠᱟᱛᱮ᱾